ᱯᱮ ᱡᱚᱢ ᱞᱮᱫ ᱛᱮ? ᱪᱮᱫ ᱞᱟᱦᱟ ᱯᱮ ᱡᱚᱢ ᱞᱮᱫ ᱛᱮ? ᱤᱱᱵᱚᱨᱚ ᱜᱮ ᱞᱟᱦᱟ᱾ ᱟᱴᱟ ᱠᱚ? ᱵᱟᱞᱮ ᱡᱚᱢ ᱠᱟᱛᱮ᱾ ᱪᱮᱫ ᱯᱮ ᱡᱚᱢ ᱠᱟᱫ ᱛᱮᱭᱟ? ᱤᱱᱵᱚᱨᱚ᱾ ᱪᱮᱫ? ᱤᱱᱵᱚᱨᱚ᱾ ᱡᱳᱨᱮ ᱞᱟᱹᱭ ᱢᱮ᱾ ᱤᱱᱵᱚᱨᱚ᱾ ᱡᱚᱢ ᱠᱟᱫ ᱛᱮᱭᱟ ᱯᱮ? ᱦᱮᱸ᱾ ᱛᱤᱠᱤ ᱠᱟᱛᱮ? ᱨᱟᱯᱟᱜ ᱠᱟᱛᱮ ᱥᱮ ᱪᱤᱠᱟ ᱠᱟᱛᱮ? ᱛᱤᱠᱤ ᱠᱟᱛᱮ᱾ ᱪᱤᱠᱟ ᱠᱟᱛᱮ? ᱛᱤᱠᱤ ᱠᱟᱛᱮ᱾ ᱮᱭ, ᱟᱢ ᱪᱤᱠᱟ ᱠᱟᱛᱮᱢ ᱡᱚᱢ ᱠᱟᱫ? ᱡᱚᱦᱟᱨ ᱜᱮ ᱜᱟᱛᱮ ᱠᱚ, ᱥᱟᱱᱛᱟᱲᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜᱼᱟ᱾ ᱟᱵᱚ ᱥᱟᱱᱛᱟᱲ ᱠᱚ ᱥᱮᱫᱟᱭ ᱠᱷᱚᱡ ᱜᱮ ᱵᱚᱸᱜᱟ ᱵᱩᱨᱩ ᱠᱚᱨᱮ ᱟᱹᱰᱤ ᱠᱟᱡᱟᱠ ᱯᱟᱹᱛᱭᱟᱹᱣ ᱛᱟᱦᱮᱸ ᱠᱟᱱ ᱛᱟᱵᱚᱱᱟ᱾ ᱚᱱᱟ ᱠᱷᱟᱹᱛᱤᱨ ᱛᱮ ᱟᱵᱚ ᱫᱚ ᱜᱩᱨᱩ ᱵᱟᱵᱟ ᱠᱚ ᱛᱟᱦᱮᱱ ᱠᱟᱱ ᱛᱟᱵᱚᱱᱟ, ᱯᱩᱨᱠᱷᱟᱹ ᱡᱚᱛᱚ ᱚᱲᱟᱜ ᱨᱮ ᱢᱤᱫᱴᱮᱱ ᱠᱟᱛᱮ ᱚᱲᱟᱜ ᱜᱩᱨᱩ ᱠᱚ ᱛᱟᱦᱮᱱ ᱠᱟᱱ ᱛᱟᱵᱚᱱ ᱛᱟᱦᱮᱱᱟ᱾ ᱩᱱ ᱥᱚᱢᱚᱭ ᱠᱷᱚᱡ ᱜᱮ ᱟᱵᱚ ᱫᱚ ᱩᱱᱠᱩ ᱡᱟᱦᱟᱸᱭᱟᱜ ᱜᱩᱨᱩ ᱵᱟᱵᱟ ᱡᱩᱫᱤ ᱵᱚᱱ ᱨᱩᱣᱟᱹ ᱦᱟᱹᱥᱩ ᱞᱮᱱᱠᱷᱟᱱ ᱦᱚᱭᱛᱳ ᱵᱟᱭ ᱴᱷᱤᱠ ᱫᱟᱲᱮᱭᱟᱢ ᱠᱟᱱᱟ, ᱟᱭᱟᱜ ᱡᱷᱟᱲ ᱛᱮ ᱦᱚᱭᱛᱳ ᱢᱚᱱᱛᱟᱨ ᱛᱮ ᱥᱮ ᱨᱟᱱ ᱨᱮᱦᱮᱫ ᱛᱮ ᱦᱚᱭᱛᱳ ᱵᱟᱭ ᱴᱷᱤᱠ ᱫᱟᱲᱮᱭᱟᱢ ᱠᱟᱱ ᱛᱟᱦᱮᱱᱟ᱾ ᱩᱱ ᱥᱚᱢᱚᱭ ᱫᱚ ᱩᱱᱤ ᱫᱚ ᱪᱮᱫ ᱮ ᱰᱷᱮᱸᱥᱮᱫ ᱠᱟᱱ ᱛᱟᱦᱮᱱᱟ ᱡᱮ ᱵᱟᱝ ᱵᱚᱞᱮ ᱰᱟᱹᱱ ᱠᱚ ᱞᱟᱜᱟᱣ ᱠᱟᱱᱟ ᱟᱵᱚ ᱯᱤᱪᱷᱚᱱ ᱨᱮ, ᱵᱟᱝ ᱰᱟᱹᱱ ᱠᱚ ᱡᱚᱢᱮᱫ ᱵᱚᱱᱟ᱾ ᱚᱱᱟ ᱫᱚ ᱢᱤᱫᱴᱮᱱ ᱚᱡᱩᱦᱟᱛ ᱞᱮᱠᱟᱛᱮ ᱩᱱᱠᱩ ᱥᱮᱫᱟᱭ ᱠᱷᱚᱡ ᱠᱚ ᱮᱲᱮ ᱟᱹᱜᱩ ᱟᱠᱟᱫ ᱵᱚᱱᱟ ᱟᱵᱚ ᱥᱟᱱᱛᱟᱲ ᱥᱚᱢᱟᱡᱽ ᱨᱮ᱾ ᱚᱱᱟ ᱫᱚ ᱯᱟᱹᱦᱤᱞ ᱠᱷᱚᱡ ᱜᱮ ᱡᱚᱠᱷᱚᱱ ᱨᱩᱣᱟᱹ ᱡᱟᱦᱟᱸᱴᱟᱜ ᱨᱮᱱᱟᱜ ᱨᱟᱱ ᱨᱮᱦᱮᱫ ᱫᱚ ᱦᱚᱭᱛᱳ ᱩᱱ ᱥᱚᱢᱚᱭ ᱵᱟᱝ ᱠᱚ ᱵᱟᱰᱟᱭ ᱠᱟᱱ ᱛᱟᱦᱮᱱᱟ᱾ ᱚᱱᱟ ᱠᱷᱟᱹᱛᱤᱨ ᱛᱮ ᱩᱱᱠᱩ ᱡᱟᱦᱟᱸᱭ ᱦᱟᱸᱜ ᱜᱩᱨᱩ ᱵᱟᱵᱟ ᱥᱮ ᱚᱡᱷᱟ ᱜᱩᱨᱩ ᱠᱚ ᱛᱟᱦᱮᱱ ᱠᱟᱱ ᱛᱟᱵᱚᱱ ᱛᱟᱦᱮᱱ, ᱚᱲᱟᱜ ᱜᱩᱨᱩ, ᱩᱱᱠᱩ ᱫᱚ ᱟᱵᱚ ᱫᱚ ᱡᱟᱛᱮ ᱠᱚ ᱯᱟᱹᱛᱭᱟᱹᱣ ᱦᱚᱪᱚ ᱵᱚᱱ ᱡᱮ ᱱᱤᱭᱟᱹ ᱫᱚ ᱢᱤᱫᱴᱮᱱ ᱰᱟᱹᱱ ᱠᱚ ᱞᱟᱜᱟᱣ ᱠᱟᱱᱟ, ᱥᱮ ᱩᱱᱠᱩ ᱟᱵᱚ ᱱᱤᱭᱟᱹ ᱵᱤᱥᱥᱟᱹᱥ ᱠᱚ ᱮᱢᱟ ᱵᱚᱱ ᱠᱟᱱ ᱛᱟᱦᱮᱱᱟ ᱡᱮ ᱱᱤᱭᱟᱹ ᱫᱚ ᱰᱟᱹᱱ ᱠᱚ ᱞᱟᱜᱟᱣ ᱠᱟᱨᱚᱱ ᱛᱮᱜᱮ ᱵᱟᱹᱧ ᱢᱚᱡᱽ ᱫᱟᱲᱮᱭᱟᱢ ᱠᱟᱱᱟ, ᱡᱩᱫᱤ ᱰᱟᱹᱱ ᱵᱟᱠᱚ ᱞᱟᱜᱟᱣ ᱞᱮᱱᱠᱷᱟᱱ ᱛᱟᱦᱚᱞᱮ ᱫᱚ ᱯᱟᱥᱮᱡ ᱤᱧ ᱜᱤᱧ ᱢᱚᱡᱽ ᱠᱮᱢᱟ᱾ ᱚᱱᱮ ᱚᱱᱠᱟ ᱞᱮᱠᱟᱛᱮ ᱟᱵᱚ ᱫᱚ ᱥᱮᱫᱟᱭ ᱠᱷᱚᱡ ᱠᱚ ᱮᱲᱮ ᱟᱹᱜᱩ ᱟᱠᱟᱫ ᱵᱚᱱᱟ᱾ ᱟᱫᱚ ᱚᱱᱟ ᱫᱚ ᱪᱟᱞᱟᱣᱱᱟ, ᱟᱪᱪᱷᱟ, ᱥᱮᱫᱟᱭ ᱡᱩᱜᱽ ᱨᱮ, ᱠᱤᱱᱛᱩ ᱱᱮᱛᱟᱨ ᱦᱚᱸ ᱟᱵᱚ ᱥᱟᱱᱛᱟᱲ ᱦᱚᱲ, ᱛᱟᱛᱮ ᱡᱷᱟᱲᱠᱷᱚᱸᱰ, ᱵᱤᱦᱟᱨ, ᱳᱰᱤᱥᱟ, ᱵᱮᱝᱜᱚᱞ, ᱡᱟᱦᱟᱸ ᱨᱮᱱ ᱜᱮᱯᱮ ᱢᱮᱱ, ᱡᱚᱛᱚ ᱦᱚᱲ ᱜᱮ ᱱᱚᱜᱼᱚᱭ ᱡᱮ ᱜᱩᱨᱩ ᱯᱩᱨᱠᱷᱟᱹ ᱨᱮ ᱱᱤᱛᱚᱜ ᱦᱚᱸ ᱯᱟᱹᱛᱭᱟᱹᱣ ᱦᱮᱱᱟᱜ ᱛᱟᱠᱚ, ᱚᱱᱟ ᱠᱷᱟᱹᱛᱤᱨ ᱛᱮᱜᱮ ᱟᱵᱚ ᱥᱟᱱᱛᱟᱲ ᱥᱚᱢᱟᱡᱽ ᱠᱷᱚᱡ ᱱᱤᱛᱚᱜ ᱦᱟᱹᱵᱤᱡ ᱛᱮᱦᱚᱸ ᱰᱟᱹᱱ ᱪᱩᱲᱤᱱ ᱡᱩᱜᱤᱱ ᱵᱟᱝ ᱠᱚ ᱪᱟᱵᱟ ᱩᱛᱟᱹᱨ ᱠᱟᱱᱟ᱾ ᱢᱮᱱᱠᱷᱟᱱ ᱢᱤᱫᱴᱮᱱ ᱠᱟᱛᱷᱟ, ᱛᱤᱱᱟᱹᱜ ᱫᱤᱱ ᱟᱵᱚ ᱥᱚᱢᱟᱡᱽ ᱨᱮ, ᱥᱟᱶᱛᱟ ᱨᱮ ᱱᱩᱠᱩ ᱜᱩᱨᱩ ᱠᱚ ᱛᱟᱦᱮᱱ ᱛᱟᱵᱚᱱᱟ, ᱯᱩᱨᱠᱷᱟᱹ ᱠᱚ ᱛᱟᱦᱮᱱ ᱛᱟᱵᱚᱱᱟ, ᱩᱱᱟᱹᱜ ᱫᱤᱱ ᱢᱟᱱᱮ ᱰᱟᱹᱱ ᱪᱩᱲᱤᱱ ᱫᱚ ᱵᱟᱝ ᱠᱚ ᱪᱟᱵᱟᱜᱼᱟ᱾ ᱱᱤᱭᱟᱹ ᱫᱚ ᱮᱠᱫᱚᱢ ᱞᱤᱠᱷᱤᱛᱚ ᱠᱟᱛᱷᱟ ᱠᱟᱱᱟ ᱥᱮ ᱚᱞ ᱠᱟᱛᱷᱟ ᱠᱟᱱᱟ᱾ ᱡᱩᱫᱤ ᱟᱢᱟᱜ ᱦᱚᱲᱢᱚ ᱨᱮ ᱨᱩᱣᱟᱹ ᱦᱟᱹᱥᱩᱜᱼᱟᱢ, ᱟᱢᱮᱢ ᱨᱩᱣᱟᱹ ᱦᱟᱹᱥᱩᱜᱼᱟ, ᱛᱟᱦᱚᱞᱮ ᱫᱚ ᱟᱢ ᱫᱚ ᱚᱠᱟᱛᱮᱢ ᱪᱟᱞᱟᱜᱼᱟ? ᱰᱟᱠᱛᱟᱨ ᱴᱷᱮᱱ ᱪᱟᱞᱟᱜᱼᱟ᱾ ᱱᱟᱦᱟᱜ ᱡᱩᱜᱽ ᱫᱚ ᱡᱮᱦᱮᱛᱩ ᱵᱚᱱ ᱚᱞᱚᱜ ᱯᱟᱲᱦᱟᱜ ᱵᱚᱱ ᱪᱮᱫ ᱠᱟᱫᱟ, ᱟᱭᱢᱟ ᱦᱚᱲ ᱜᱮ ᱥᱤᱠᱠᱷᱤᱛᱚ ᱠᱟᱱᱟ ᱵᱚᱱ, ᱚᱱᱟ ᱦᱤᱥᱟᱹᱵ ᱛᱮ ᱰᱟᱠᱛᱟᱨ ᱴᱷᱮᱱ ᱪᱟᱞᱟᱜ ᱦᱩᱭᱩᱜ ᱛᱟᱢᱟ, ᱦᱟᱥᱯᱟᱛᱟᱞ ᱪᱟᱞᱟᱜ ᱦᱩᱭᱩᱜ ᱛᱟᱢᱟ᱾ ᱢᱮᱱ ᱥᱮ ᱵᱤᱧ ᱠᱚ ᱜᱮᱨ ᱠᱮᱫ ᱢᱮᱭᱟ, ᱛᱟᱦᱚᱞᱮ ᱟᱢ ᱫᱚ ᱚᱠᱟᱛᱮᱢ ᱪᱟᱞᱟᱜᱼᱟ? ᱰᱟᱠᱛᱟᱨ ᱴᱷᱮᱱ ᱪᱟᱞᱟᱜᱼᱟ, ᱦᱟᱥᱯᱟᱛᱟᱞᱮᱢ ᱪᱟᱞᱟᱜᱼᱟ᱾ ᱢᱮᱱᱠᱷᱟᱱ ᱟᱵᱚ ᱫᱚ ᱥᱟᱱᱛᱟᱲ ᱦᱚᱲ ᱥᱮᱫᱟᱭ ᱠᱷᱚᱡ ᱜᱮ ᱱᱤᱭᱟᱹ ᱨᱮ ᱯᱟᱹᱛᱭᱟᱹᱣ ᱢᱮᱱᱟᱜ ᱛᱟᱵᱚᱱᱟ ᱡᱮ ᱟᱵᱚ ᱫᱚ ᱱᱩᱠᱩ ᱜᱩᱨᱩ ᱴᱷᱮᱡ ᱵᱚᱱ ᱡᱷᱟᱲ ᱦᱚᱪᱚᱜᱼᱟ ᱥᱮ ᱨᱟᱱ ᱨᱮᱦᱮᱫ ᱛᱮᱵᱚᱱ ᱢᱚᱡᱽ ᱦᱚᱪᱚᱜᱼᱟ᱾ ᱚᱱᱠᱟ ᱥᱮᱫᱟᱭ ᱫᱚ ᱮᱱᱛᱮᱫ ᱚᱱᱟᱜᱮ ᱡᱚᱛᱷᱟᱛ ᱛᱟᱦᱮᱸ ᱠᱟᱱᱟ᱾ ᱠᱟᱨᱚᱱ ᱫᱚ ᱩᱱ ᱥᱚᱢᱚᱭ ᱫᱚ ᱦᱟᱥᱯᱟᱛᱟᱞ ᱚᱱᱠᱟ ᱵᱟᱝ ᱛᱟᱦᱮᱸ ᱠᱟᱱᱟ, ᱱᱤᱛᱚᱜ ᱞᱮᱠᱟ ᱩᱱᱟᱹᱜ ᱨᱟᱱ ᱢᱩᱨᱜᱟᱹᱱ ᱢᱚᱡᱽ ᱛᱮ ᱵᱟᱠᱚ ᱵᱮᱱᱟᱣ ᱠᱟᱜ ᱛᱟᱦᱮᱱᱟ᱾ ᱥᱮ ᱦᱤᱥᱟᱹᱵ ᱛᱮ ᱵᱚᱞᱮ ᱡᱚᱲᱤ ᱵᱩᱴᱤ ᱛᱮ ᱡᱟᱜᱮ ᱦᱚᱭᱛᱳ ᱴᱷᱤᱠ ᱥᱚᱢᱚᱭ ᱨᱮ ᱦᱚᱭᱛᱳ ᱡᱚᱛᱷᱟᱛ ᱨᱟᱱ ᱦᱚᱭᱛᱳᱢ ᱡᱚᱢ ᱛᱤᱭᱳᱜ ᱞᱮᱠᱷᱟᱡ ᱥᱮ ᱨᱟᱱ ᱨᱮᱦᱮᱫ ᱮᱢ ᱡᱚᱢ ᱛᱤᱭᱳᱜ ᱞᱮᱠᱷᱟᱡ, ᱨᱟᱱ ᱨᱮᱦᱮᱫ ᱫᱚ ᱠᱤᱱᱛᱩ ᱟᱹᱰᱤ ᱵᱟᱹᱲᱤᱡᱟᱜ ᱫᱚ ᱵᱟᱝ ᱠᱟᱱᱟ, ᱠᱤᱱᱛᱩ ᱚᱱᱟ ᱨᱟᱱ ᱨᱮᱦᱮᱫ ᱡᱚᱛᱷᱟᱛ ᱵᱷᱟᱵᱮ ᱡᱚᱛᱷᱟᱛ ᱥᱚᱢᱚᱭ ᱨᱮ ᱥᱚᱴᱷᱤᱠ ᱨᱩᱣᱟᱹ ᱨᱮ ᱡᱩᱫᱤᱢ ᱯᱨᱚᱭᱳᱜᱽ ᱫᱟᱲᱮ ᱞᱮᱠᱷᱟᱡ ᱥᱚᱴᱷᱤᱠ ᱯᱚᱨᱤᱢᱟᱱ ᱨᱮ, ᱛᱚᱵᱮ ᱚᱱᱮ ᱠᱟᱹᱢᱤ ᱨᱮ ᱞᱟᱜᱟᱜᱼᱟ, ᱟᱨ ᱵᱟᱝᱠᱷᱟᱡ ᱫᱚ ᱠᱟᱹᱢᱤ ᱨᱮ ᱵᱟᱝ ᱞᱟᱜᱟᱜᱼᱟ, ᱵᱚᱨᱚᱝ ᱪᱚᱝ ᱵᱤᱯᱚᱨᱤᱛ ᱦᱩᱭᱩᱜᱼᱟ᱾ ᱟᱢ ᱡᱩᱫᱤ ᱢᱤᱫᱴᱮᱱ ᱨᱟᱱ ᱡᱚᱛᱷᱟᱛ ᱨᱩᱣᱟᱹ ᱨᱮ ᱡᱚᱛᱷᱟᱛ ᱯᱚᱨᱤᱢᱟᱱ ᱠᱷᱚᱡ ᱰᱷᱮᱨᱮᱢ ᱞᱟᱜᱟᱣ ᱞᱮᱠᱷᱟᱡ, ᱛᱟᱦᱚᱞᱮ ᱫᱚ ᱚᱱᱟ ᱫᱚ ᱵᱤᱯᱚᱨᱤᱛ ᱦᱩᱭᱩᱜᱼᱟ, ᱟᱨ ᱢᱟᱱᱮ ᱠᱷᱟᱨᱟᱯ ᱦᱩᱭᱩᱜᱼᱟ᱾ ᱨᱩᱣᱟᱹ ᱠᱷᱚᱡ ᱵᱟᱢ ᱢᱚᱡᱽ ᱠᱟᱛᱮ ᱟᱨᱦᱚᱸ ᱢᱟᱱᱮ ᱟᱨᱦᱚᱸ ᱥᱚᱨᱤᱨ ᱢᱟᱱᱮ ᱦᱚᱲᱢᱚ ᱟᱨᱦᱚᱸ ᱵᱟᱹᱲᱤᱡᱚᱜ ᱛᱟᱢᱟ᱾ ᱚᱱᱠᱟᱜᱮ ᱟᱵᱚ ᱥᱟᱱᱛᱟᱲ ᱥᱚᱢᱟᱡᱽ ᱨᱮᱦᱚᱸ ᱱᱤᱛᱚᱜ ᱦᱚᱸ ᱟᱵᱚ ᱯᱟᱹᱛᱭᱟᱹᱣ ᱦᱮᱱᱟᱜ ᱛᱟᱵᱚᱱᱟ ᱡᱮ ᱰᱟᱹᱱ ᱪᱩᱲᱤᱱ ᱦᱮᱱᱟᱜ ᱠᱚᱣᱟ᱾ ᱚᱱᱠᱟᱜᱮ ᱠᱚᱭᱮᱠ ᱫᱤᱱ ᱞᱟᱦᱟᱨᱮ ᱥᱳᱥᱟᱞ ᱢᱤᱰᱤᱭᱟ ᱨᱮ ᱚᱨᱛᱷᱟᱛ ᱯᱷᱮᱥᱵᱩᱠ ᱨᱮ ᱟᱹᱰᱤ ᱠᱟᱡᱟᱠ ᱢᱤᱫᱴᱮᱱ ᱵᱷᱟᱭᱨᱟᱞ ᱠᱟᱱᱟ, ᱵᱟᱝᱢᱟ ᱵᱚᱞᱮ ᱰᱟᱹᱱ ᱠᱚ ᱥᱟᱵ ᱟᱠᱟᱫ ᱠᱚᱣᱟ᱾ ᱚᱱᱟ ᱦᱚᱸ ᱵᱟᱝᱞᱟᱫᱮᱥ ᱨᱮ, ᱟᱨ ᱚᱱᱟ ᱫᱚ ᱯᱷᱮᱥᱵᱩᱠ ᱨᱮᱠᱚ ᱮᱢ ᱠᱟᱫᱟ᱾ ᱵᱟᱨᱭᱟ ᱜᱚᱜᱚ ᱦᱚᱲ ᱠᱟᱱᱟ ᱠᱤᱱ ᱟᱨ ᱢᱤᱫᱴᱮᱱ ᱵᱟᱵᱟ ᱦᱚᱲ ᱦᱮᱱᱟᱭ ᱠᱟᱫᱮᱭᱟ᱾ ᱚᱱᱟ ᱡᱚᱱᱚᱜ ᱛᱮᱠᱚ ᱵᱟᱸᱫᱮ ᱟᱠᱟᱫ ᱠᱚᱣᱟ ᱥᱮᱠᱚ ᱵᱟᱸᱫᱮ ᱟᱠᱟᱱᱟ᱾ ᱟᱫᱚ ᱡᱟᱭᱦᱳᱠ, ᱚᱱᱟ ᱜᱷᱚᱴᱚᱱᱟ ᱨᱮᱱᱟᱜ ᱥᱚᱛᱚᱛᱟ ᱫᱚ ᱱᱤᱭᱟᱹ ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱫᱚ ᱵᱟᱭ ᱡᱟᱪᱟᱭ ᱠᱟᱫᱟ, ᱢᱮᱱᱠᱷᱟᱱ ᱥᱳᱥᱟᱞ ᱢᱤᱰᱤᱭᱟ ᱠᱷᱚᱱ ᱡᱟᱦᱟᱸ ᱯᱷᱩᱴᱮᱡᱽ ᱮ ᱧᱟᱢ ᱠᱟᱫᱟ, ᱚᱱᱟ ᱢᱤᱫ ᱡᱷᱚᱞᱚᱠ ᱧᱮᱞ ᱛᱟᱵᱚᱱ ᱯᱮ᱾ ᱟᱴᱟ ᱠᱚ? ᱵᱟᱞᱮ ᱡᱚᱢ ᱠᱟᱛᱮ᱾ ᱪᱮᱫ ᱯᱮ ᱡᱚᱢ ᱠᱟᱫ ᱛᱮᱭᱟ? ᱤᱱ ᱵᱚᱨᱚ᱾ ᱪᱮᱫ? ᱤᱱ ᱵᱚᱨᱚ᱾ ᱡᱳᱨᱮ ᱞᱟᱹᱭ ᱢᱮ᱾ ᱤᱱ ᱵᱚᱨᱚ᱾ ᱡᱚᱢ ᱠᱟᱫ ᱛᱮᱭᱟ ᱯᱮ? ᱦᱮᱸ᱾ ᱛᱤᱠᱤ ᱠᱟᱛᱮ? ᱨᱟᱯᱟᱜ ᱠᱟᱛᱮ ᱥᱮ ᱪᱤᱠᱟ ᱠᱟᱛᱮ? ᱛᱤᱠᱤ ᱠᱟᱛᱮ᱾ ᱪᱤᱠᱟ ᱠᱟᱛᱮ? ᱛᱤᱠᱤ ᱠᱟᱛᱮ᱾ ᱮᱭ, ᱟᱢ ᱪᱤᱠᱟ ᱠᱟᱛᱮᱢ ᱡᱚᱢ ᱠᱟᱫ ᱛᱮᱭᱟ? ᱟᱢ ᱞᱟᱹᱭ ᱢᱮ᱾ ᱮᱭ, ᱩᱱᱤ ᱠᱟᱱ ᱛᱟᱢᱟ᱾ ᱪᱮᱫ ᱠᱟᱛᱮ? ᱟᱢ ᱞᱟᱹᱭ ᱢᱮ᱾ ᱛᱤᱠᱤ ᱡᱚᱢ ᱠᱟᱫ ᱛᱮᱭᱟ? ᱛᱟᱭᱱᱚᱢ ᱧᱚᱜ ᱯᱮ, ᱛᱟᱭᱱᱚᱢ ᱧᱚᱜ ᱯᱮ᱾ ᱛᱟᱭᱱᱚᱢ ᱧᱚᱜ ᱯᱮ ᱫᱮᱭᱟ᱾ ᱱᱟᱝ ᱴᱷᱤᱠ ᱛᱮᱢ ᱩᱰᱩᱠ ᱞᱮᱱᱟ᱾ ᱪᱷᱟᱭᱟ ᱜᱤᱨᱤ ᱥᱟᱵ ᱞᱮᱫ ᱛᱟᱢᱟ᱾ ᱦᱮᱸ? ᱦᱮᱨᱮᱞ ᱢᱮ ᱥᱟᱵ ᱞᱮᱫ ᱛᱤᱧᱟᱹ᱾ ᱟᱨᱮ ᱡᱷᱟᱹᱱᱰᱤᱭᱟ ᱡᱟᱨᱯᱟᱴ ᱡᱟᱨᱯᱟᱴ ᱮᱱᱮᱡ᱾ ᱥᱚᱜᱚᱭ᱾ ᱦᱮᱸ, ᱵᱚᱲᱚ ᱵᱷᱟᱭ᱾ ᱟᱢ ᱚᱠᱟ ᱠᱚᱨᱮᱢ ᱫᱟᱬᱟ ᱟᱹᱜᱩ ᱠᱟᱫᱟ? ᱚᱠᱟ ᱠᱚᱨᱮ? ᱜᱟᱡᱟᱲ ᱠᱚᱨᱮ᱾ ᱦᱮᱸ, ᱤᱱᱟᱹ ᱢᱚᱡᱽ ᱦᱚᱲ ᱠᱟᱱᱟᱢ ᱥᱮ᱾ ᱚᱠᱟ ᱠᱚᱨᱮ? ᱜᱟᱡᱟᱲ ᱠᱚᱨᱮ᱾ ᱜᱟᱡᱟᱲ ᱠᱚ ᱪᱮᱫ ᱠᱚᱢ ᱪᱤᱠᱟ ᱠᱮᱫᱟ? ᱡᱟ, ᱟᱢ ᱦᱚᱸ ᱞᱟᱹᱭ ᱢᱮ, ᱩᱱᱤ ᱡᱮᱴᱟ ᱢᱮᱱ ᱠᱟᱜ, ᱟᱢᱟᱜ ᱢᱚᱪᱟᱛᱮ ᱟᱢ ᱞᱟᱹᱭ ᱢᱮ ᱵᱷᱟᱭ᱾ ᱦᱮᱸ᱾ ᱵᱩᱡᱷᱟᱹᱣ ᱫᱟ? ᱦᱚᱲ ᱞᱮ ᱡᱚᱢ ᱵᱟᱲᱟᱭᱮᱫ ᱠᱚᱣᱟ᱾ ᱦᱚᱲ ᱯᱮ ᱡᱚᱢ ᱵᱟᱲᱟᱭᱮᱫ ᱠᱚᱣᱟ? ᱦᱮᱸ᱾ ᱥᱮ ᱪᱮᱫ? ᱪᱮᱫᱟᱜ ᱠᱚ ᱡᱚᱢ ᱠᱚᱣᱟ ᱵᱷᱟᱭ? ᱦᱚᱲ ᱫᱚ ᱪᱮᱫᱟᱜ ᱮᱢ ᱡᱚᱢᱟ? ᱫᱟᱠᱟᱢ ᱡᱚᱢᱟ, ᱩᱛᱩᱢ ᱡᱚᱢᱟ, ᱡᱤᱞ ᱩᱛᱩᱢ ᱡᱚᱢᱟ᱾ ᱦᱚᱲᱟᱜ ᱫᱚ ᱪᱮᱫ ᱠᱚᱯᱮ ᱡᱚᱢ ᱜᱮᱭᱟ? ᱦᱚᱲ ᱪᱮᱫᱟᱜ ᱮᱢ ᱡᱚᱢ ᱠᱚᱣᱟ? ᱦᱮᱸ? ᱡᱤᱞ ᱠᱚ ᱪᱷᱟᱲᱟ ᱪᱮᱫ ᱮᱢ ᱡᱚᱢᱟ? ᱡᱳᱨᱮ, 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 ᱡᱳᱨᱮ᱾ ᱡᱤᱞ ᱠᱚ ᱪᱷᱟᱲᱟ ᱪᱮᱫ ᱮᱢ ᱡᱚᱢᱟ? ᱦᱚᱲᱟᱜ ᱡᱤᱞ᱾ ᱦᱮᱸ᱾ ᱠᱟᱡᱟᱠ ᱥᱤᱵᱤᱞᱟ᱾ ᱟᱨᱮ ᱦᱚᱲᱟᱜ ᱤᱱ ᱵᱚᱨᱚ ᱠᱚᱫᱚ ᱪᱤᱠᱟ, ᱛᱤᱠᱤᱭᱟᱯᱮ ᱥᱮ ᱯᱮ ᱪᱤᱠᱟᱭᱟ? ᱦᱮᱸ᱾ ᱛᱤᱠᱤ ᱠᱟᱛᱮ? ᱪᱮᱫ ᱨᱮᱯᱮ ᱛᱤᱠᱤᱭᱟ? ᱰᱮᱠᱪᱤ ᱨᱮ᱾ ᱟᱨ ᱚᱱᱟ ᱡᱮᱯᱮ ᱮᱱᱮᱡᱚᱜ, ᱮᱱᱮᱡᱚᱜ? ᱪᱮᱫᱠᱟ ᱯᱮ ᱮᱱᱮᱡᱚᱜᱼᱟ? ᱱᱩᱠᱩ ᱡᱮ ᱱᱩᱠᱩ ᱦᱚᱲ ᱟᱠᱚ ᱠᱚ ᱫᱟᱹᱵᱤᱭᱮᱫ ᱠᱟᱱᱟ, ᱟᱠᱚ ᱰᱟᱹᱱ ᱠᱟᱱᱟ ᱠᱚ, ᱢᱤᱫ ᱦᱚᱲ ᱠᱚ ᱡᱚᱢ ᱟᱠᱟᱫᱮᱭᱟ᱾ ᱟᱫᱚ ᱱᱤᱭᱟᱹ ᱟᱯᱮ ᱠᱤ ᱯᱮ ᱯᱟᱹᱛᱭᱟᱹᱜ ᱠᱟᱱᱟ? ᱪᱮᱫ ᱞᱮᱠᱟ ᱠᱟᱛᱮ ᱠᱚ ᱡᱚᱢ ᱠᱮᱫᱮᱭᱟ? ᱩᱱᱠᱩ ᱠᱚ ᱞᱟᱹᱭ ᱦᱚᱪᱚᱭᱮᱫᱟ, ᱟᱞᱮ ᱢᱤᱫ ᱦᱚᱲ ᱞᱮ ᱡᱚᱢ ᱠᱟᱫᱮᱭᱟ, ᱚᱱᱟ ᱜᱚᱴᱟ ᱦᱚᱲᱢᱚ ᱫᱚ ᱵᱟᱞᱮ ᱡᱚᱢ ᱠᱟᱜ ᱛᱟᱭᱟ, ᱤᱱ ᱵᱚᱨᱚ ᱞᱮ ᱡᱚᱢ ᱠᱟᱜ ᱛᱟᱭᱟ᱾ ᱱᱤᱭᱟᱹ ᱫᱚ ᱱᱟᱦᱟᱜ ᱡᱩᱜᱽ ᱨᱮᱱ ᱡᱟᱦᱟᱸᱭ ᱥᱤᱠᱠᱷᱤᱛᱚ ᱦᱚᱲ ᱦᱮᱱᱟᱜ ᱵᱚᱱᱟ ᱟᱵᱚ ᱥᱟᱱᱛᱟᱲ ᱜᱮ, ᱩᱱᱠᱩ ᱫᱚ ᱢᱟᱱᱮ 75% ᱜᱮ ᱵᱟᱝ ᱠᱚ ᱯᱟᱹᱛᱭᱟᱹᱜᱼᱟ᱾ ᱪᱮᱫᱟᱜ ᱵᱟᱝ ᱠᱚ ᱯᱟᱹᱛᱭᱟᱹᱜᱼᱟ? ᱱᱤᱭᱟᱹ ᱠᱟᱨᱚᱱ ᱛᱮᱜᱮ ᱵᱟᱝ ᱠᱚ ᱯᱟᱹᱛᱭᱟᱹᱜᱼᱟ᱾ ᱢᱤᱫᱴᱮᱱ ᱰᱟᱹᱱ ᱡᱩᱫᱤ ᱢᱤᱫ ᱦᱚᱲᱮᱢ ᱡᱚᱢᱮᱭᱟ, ᱠᱷᱟᱹᱞᱤ ᱤᱱ ᱵᱚᱨᱚ ᱢᱚᱛᱚ ᱫᱚ ᱪᱮᱫᱟᱜ ᱮᱢ ᱡᱚᱢ ᱛᱟᱭᱟ? ᱜᱚᱴᱟ ᱦᱚᱲᱢᱚ ᱫᱚ ᱪᱮᱫᱟᱜ ᱮᱢ ᱵᱟᱫ ᱠᱟᱛᱟᱭᱟ? ᱠᱷᱟᱹᱞᱤ ᱤᱱ ᱵᱚᱨᱚ ᱜᱮ ᱢᱚᱛᱚ ᱜᱮᱢ ᱡᱚᱢ ᱛᱟᱭᱟ? ᱚᱱᱟ ᱦᱚᱸᱠᱚ ᱢᱮᱱᱫᱟ ᱛᱤᱠᱤ ᱠᱟᱛᱮ᱾ ᱱᱤᱭᱟᱹ ᱢᱟ ᱟᱵᱚ ᱥᱟᱫᱷᱟᱨᱚᱱ ᱦᱚᱲ, ᱟᱵᱚ ᱥᱟᱫᱷᱟᱨᱚᱱ ᱢᱟᱹᱱᱢᱤ, ᱚᱱᱟ ᱡᱤᱞ ᱪᱮᱫ ᱞᱮᱠᱟ ᱵᱚᱱ ᱛᱤᱠᱤ ᱩᱛᱩᱭ, ᱵᱩᱞᱩᱝ ᱥᱩᱱᱩᱢ ᱫᱤᱭᱮ, ᱚᱱᱮ ᱚᱱᱠᱟ ᱡᱚᱢ ᱨᱮᱱᱟᱜ ᱠᱟᱛᱷᱟ ᱢᱟᱠᱚ ᱞᱟᱹᱭᱮᱫ ᱠᱟᱱ᱾ ᱪᱮᱫᱟᱜ ᱮᱢ ᱡᱚᱢ ᱠᱚᱣᱟ ᱦᱚᱲ ᱫᱚ? ᱦᱚᱲ ᱮᱲᱮ ᱠᱚ ᱡᱚᱢ ᱠᱚ᱾ ᱵᱷᱟᱭ, ᱵᱷᱟᱭ, ᱵᱚᱲᱚ ᱵᱷᱟᱭ ᱠᱟᱱᱟᱢ᱾ ᱦᱚᱲ ᱜᱤᱧ ᱡᱚᱢ ᱠᱚᱣᱟ ᱱᱤᱛᱚᱝ ᱫᱚ᱾ ᱴᱷᱤᱠ ᱢᱮᱨᱚᱢ? ᱦᱮᱸ᱾ ᱛᱟᱦᱞᱮ ᱟᱹᱰᱤ ᱢᱩᱥᱠᱤᱞ᱾ ᱟᱪᱪᱷᱟ, ᱩᱱᱤ ᱡᱤᱛᱮᱱ ᱡᱮ ᱯᱮ ᱡᱚᱢ ᱠᱮᱫᱮ᱾ ᱮᱴᱟᱜ ᱠᱚ ᱡᱚᱢ ᱠᱚ᱾ ᱥᱮ ᱵᱟᱯᱮ ᱡᱚᱢ ᱠᱮᱫᱮᱭᱟ? ᱪᱮᱫ ᱫᱳᱥ ᱞᱮᱫ ᱛᱟᱯᱮᱭᱟ? ᱦᱮᱸ, ᱯᱟᱹᱛᱷᱤ ᱨᱩᱣᱟᱹ ᱯᱮ᱾ ᱜᱚᱢᱠᱮ ᱠᱚ, ᱱᱤᱠᱩᱣᱟᱜ ᱠᱟᱛᱷᱟ ᱟᱸᱡᱚᱢ ᱠᱟᱛᱮ ᱱᱤᱭᱟᱹ ᱵᱩᱡᱷᱟᱹᱜ ᱠᱟᱱᱟ, ᱱᱩᱠᱩ ᱦᱚᱲ ᱫᱚ ᱮᱠ ᱫᱚᱠᱚ ᱱᱮᱥᱟ ᱠᱟᱛᱮ ᱱᱤᱭᱟᱹ ᱠᱟᱛᱷᱟ ᱠᱚ ᱨᱚᱲ ᱮᱫᱟ, ᱮᱠ ᱫᱚ ᱩᱱᱠᱩ ᱠᱚ ᱯᱨᱚᱛᱤᱥᱴᱷᱟ ᱪᱮᱥᱴᱟ, ᱱᱤᱭᱟᱹ ᱟᱵᱚ ᱥᱟᱱᱛᱟᱲ ᱥᱚᱢᱟᱡᱽ ᱨᱮ ᱯᱨᱚᱛᱤᱥᱴᱷᱟ ᱨᱮᱱᱟᱜ ᱪᱮᱥᱴᱟ ᱦᱮᱱᱟᱜ ᱛᱟᱠᱚᱣᱟ ᱡᱮ ᱰᱟᱹᱱ ᱦᱮᱱᱟᱜ ᱠᱚᱣᱟ ᱢᱮᱱᱛᱮ᱾ ᱟᱨ ᱵᱟᱝᱠᱷᱟᱱ ᱟᱨ ᱢᱤᱫᱴᱮᱱ ᱠᱟᱛᱷᱟ ᱦᱚᱸ ᱦᱩᱭ ᱫᱟᱲᱮᱭᱟᱜᱼᱟ ᱡᱮ ᱩᱱᱠᱩ ᱦᱚᱲ ᱱᱤᱭᱟᱹ ᱠᱚ ᱠᱟᱛᱷᱟ ᱠᱚ ᱨᱚᱲ ᱦᱚᱪᱚᱭᱮᱫ ᱠᱚᱣᱟ, ᱟᱠᱚ ᱫᱚ ᱵᱟᱝ ᱠᱚ ᱨᱚᱲ ᱮᱫᱟ᱾ ᱡᱮᱢᱚᱱ ᱩᱱᱤ ᱵᱟᱵᱟ ᱦᱚᱲᱟᱜ ᱠᱟᱛᱷᱟ ᱟᱸᱡᱚᱢ ᱛᱟᱭ ᱯᱮ᱾ ᱮᱭ ᱵᱚᱲᱚ ᱵᱷᱟᱭ, ᱟᱢ ᱚᱠᱟ ᱠᱚᱨᱮᱢ ᱫᱟᱬᱟ ᱟᱹᱜᱩ ᱠᱟᱫᱟ? ᱚᱠᱟ ᱠᱚᱨᱮᱢ ᱫᱟᱬᱟ? ᱜᱟᱡᱟᱲ ᱠᱚᱨᱮ᱾ ᱡᱟ, ᱟᱢ ᱦᱚᱸ ᱞᱟᱹᱭ ᱢᱮ, ᱩᱱᱤ ᱡᱮᱴᱟ ᱢᱮᱱ ᱠᱟᱜ, ᱟᱢᱟᱜ ᱢᱚᱪᱟᱛᱮ ᱟᱢ ᱞᱟᱹᱭ ᱢᱮ ᱵᱷᱟᱭ᱾ ᱵᱩᱡᱷᱟᱹᱣ ᱫᱟ? ᱦᱚᱲ ᱞᱮ ᱡᱚᱢ ᱵᱟᱲᱟᱭᱮᱫ ᱠᱚᱣᱟ᱾ ᱦᱚᱲ ᱯᱮ ᱡᱚᱢ ᱵᱟᱲᱟᱭᱮᱫ ᱠᱚᱣᱟ? ᱦᱮᱸ᱾ ᱟᱪᱪᱷᱟ᱾ ᱪᱮᱫᱟᱜ ᱠᱚ ᱡᱚᱢ ᱠᱚᱣᱟ ᱵᱷᱟᱭ? ᱦᱚᱲ ᱫᱚ ᱪᱮᱫᱟᱜ ᱮᱢ ᱡᱚᱢᱟ? ᱫᱟᱠᱟᱢ ᱡᱚᱢᱟ, ᱩᱛᱩᱢ ᱡᱚᱢᱟ, ᱡᱤᱞ ᱩᱛᱩᱢ ᱡᱚᱢᱟ᱾ ᱱᱩᱭ ᱵᱟᱵᱟ ᱦᱚᱲᱮ ᱢᱮᱱᱫᱟ, "ᱤᱧ ᱫᱚ ᱵᱟᱹᱧ ᱞᱟᱹᱭ ᱫᱟᱲᱮᱭᱟᱜᱼᱟ, ᱦᱟᱹᱱᱤ ᱠᱩᱞᱤᱭᱮ ᱯᱮ᱾" ᱪᱤᱠᱟᱛᱮ ᱟᱢ ᱡᱩᱫᱤᱢ ᱰᱟᱹᱱ ᱠᱟᱱ ᱠᱷᱟᱡ, ᱟᱢ ᱫᱚ ᱪᱤᱠᱟᱛᱮ ᱵᱟᱢ ᱞᱟᱹᱭ ᱫᱟᱲᱮᱭᱟᱜᱼᱟ? ᱟᱢ ᱦᱚᱸ ᱞᱟᱹᱭ ᱢᱮ ᱡᱮ ᱟᱢ ᱰᱟᱹᱱ ᱠᱟᱱᱟ, ᱪᱤᱠᱟᱛᱮ ᱯᱮ ᱰᱟᱹᱱ ᱱᱟ, ᱪᱮᱫ ᱞᱮᱠᱟ ᱠᱟᱛᱮ ᱯᱮ ᱡᱚᱢ ᱠᱮᱫᱮᱭᱟ? ᱟᱢ ᱫᱚ ᱞᱟᱹᱭ ᱫᱚ ᱪᱤᱠᱟᱛᱮᱢ ᱵᱚᱛᱚᱨᱚᱜ ᱠᱟᱱᱟ? ᱠᱷᱟᱹᱞᱤ ᱟᱭᱳ ᱦᱚᱲ ᱢᱚᱛᱚ ᱜᱮ ᱞᱟᱹᱭᱟ, ᱚᱱᱟ ᱫᱚ ᱵᱟᱝ ᱠᱟᱱᱟ᱾ ᱤᱧᱟᱹᱜ ᱢᱚᱱ ᱛᱮᱭ ᱢᱮᱱᱫᱟ, ᱱᱩᱠᱩ ᱦᱚᱲ ᱫᱚ ᱯᱮᱥᱟᱨ ᱫᱤᱭᱮ ᱦᱚᱭᱛᱳ ᱚᱱᱠᱟ ᱠᱚ ᱨᱚᱲ ᱦᱚᱪᱚᱭᱮᱫ ᱠᱚᱣᱟ, ᱟᱨ ᱵᱟᱝᱠᱷᱟᱱ ᱱᱩᱠᱩ ᱠᱚ ᱟᱹᱰᱤ ᱜᱮ ᱨᱮᱸᱜᱮᱡ ᱱᱟᱪᱟᱨ ᱜᱮᱭᱟ᱾ ᱢᱟᱱᱮ ᱮᱴᱟᱜ ᱫᱤᱠ ᱫᱤᱭᱮ ᱢᱟ ᱵᱟᱠᱚ ᱥᱟᱥᱚᱱ ᱦᱟᱨᱠᱮᱛ ᱫᱟᱲᱮ ᱠᱚ ᱠᱟᱱ, ᱥᱮ ᱩᱱᱠᱩ ᱪᱮᱛᱟᱱ ᱨᱮ ᱱᱟᱦᱟᱪᱟᱨ ᱵᱟᱠᱚ ᱪᱟᱞᱟᱣ ᱫᱟᱲᱮᱭᱟᱜ ᱠᱟᱱ, ᱟᱫᱚ ᱦᱚᱸᱜᱼᱚ ᱱᱚᱝᱠᱟ ᱠᱟᱛᱮᱡ ᱩᱱᱠᱩ ᱪᱮᱛᱟᱱ ᱨᱮ ᱯᱟᱥᱮᱡ ᱠᱚ ᱚᱛᱛᱟᱪᱟᱨ ᱫᱟ᱾ ᱡᱟᱦᱟᱸᱭ ᱠᱚ ᱱᱤᱭᱟᱹ ᱠᱚ ᱯᱨᱚᱪᱟᱨ ᱫᱟ, ᱱᱤᱭᱟᱹ ᱥᱳᱥᱟᱞ ᱢᱤᱰᱤᱭᱟ ᱨᱮᱠᱚ ᱵᱷᱟᱭᱨᱟᱞ ᱫᱟ, ᱩᱱᱠᱩ ᱦᱚᱸ ᱵᱟᱝ ᱠᱚ ᱯᱨᱚᱢᱟᱱ ᱫᱟᱲᱮᱭᱟᱜᱼᱟ ᱡᱮ ᱱᱩᱠᱩ ᱠᱚ ᱰᱟᱹᱱ ᱠᱟᱱᱟ ᱢᱮᱱᱛᱮ᱾ ᱟᱨ ᱱᱟᱦᱟᱜ ᱡᱩᱜᱽ ᱫᱚ ᱯᱨᱚᱢᱟᱱ ᱪᱷᱟᱲᱟ ᱫᱚ ᱚᱠᱚᱭ ᱵᱟᱠᱚ ᱯᱟᱹᱛᱭᱟᱹᱜ ᱡᱮ ᱰᱟᱹᱱ ᱠᱟᱱᱟ ᱠᱚ᱾ ᱟᱨ ᱰᱟᱹᱱ ᱯᱨᱚᱢᱟᱱ ᱱᱤᱛ ᱯᱚᱨᱡᱚᱱᱛᱚ ᱩᱱᱟᱹᱜ ᱫᱤᱱ ᱦᱩᱭᱱᱟ, ᱱᱤᱛ ᱯᱚᱨᱡᱚᱱᱛᱚ ᱚᱠᱚᱭ ᱦᱚᱸ ᱵᱟᱠᱚ ᱯᱨᱚᱢᱟᱱ ᱫᱟᱲᱮ ᱠᱟᱫᱟ ᱡᱮ ᱰᱟᱹᱱ ᱦᱮᱱᱟᱜ ᱠᱚᱣᱟ ᱢᱮᱱᱛᱮ᱾ ᱥᱟᱭᱮᱱᱴᱤᱯᱷᱤᱠᱞᱤ ᱦᱚᱸᱯᱮ ᱡᱩᱫᱤ ᱯᱮ ᱟᱯᱮ ᱯᱮ ᱤᱭᱟᱹᱭᱟ, ᱢᱮᱱᱟ ᱡᱮ ᱱᱤᱭᱟᱹ ᱰᱟᱹᱱ ᱦᱮᱱᱟᱜ ᱠᱚᱣᱟ, ᱛᱟᱦᱚᱞᱮ ᱫᱚ ᱟᱭᱤᱱᱤ ᱠᱟᱨᱣᱟᱭ ᱨᱮᱯᱮ ᱯᱟᱲᱟᱣ ᱫᱟᱲᱮᱭᱟᱜᱼᱟ᱾ ᱪᱮᱫᱟᱜ ᱢᱟᱥᱮ ᱞᱟᱹᱭ ᱯᱮ, ᱰᱟᱹᱱ ᱵᱚᱞᱮ ᱥᱟᱭᱮᱱᱴᱤᱯᱷᱤᱠᱞᱤ ᱱᱤᱛ ᱯᱚᱨᱡᱚᱱᱛᱚ ᱚᱠᱚᱭ ᱦᱚᱸ ᱵᱟᱠᱚ ᱯᱨᱚᱢᱟᱱ ᱫᱟᱲᱮ ᱠᱟᱫᱟ᱾ ᱜᱟᱛᱮ ᱠᱚ, 2022 ᱥᱟᱞ ᱦᱩᱭᱱᱟ, ᱱᱤᱛ ᱦᱚᱸ ᱡᱩᱫᱤ ᱟᱵᱚ ᱰᱟᱹᱱ ᱡᱩᱜᱤᱱ ᱪᱩᱲᱤᱱ ᱠᱚᱨᱮ ᱯᱟᱹᱛᱭᱟᱹᱣ ᱵᱚᱱ ᱫᱚᱦᱚᱭᱟ, ᱛᱟᱦᱚᱞᱮ ᱟᱵᱚ ᱥᱟᱱᱛᱟᱲ ᱥᱚᱢᱟᱡᱽ ᱫᱚ ᱞᱟᱦᱟ ᱥᱮᱫ ᱵᱚᱱ ᱤᱫᱤᱭᱮᱫᱟ ᱥᱮ ᱛᱟᱭᱚᱢ ᱥᱮᱫ ᱵᱚᱱ ᱤᱫᱤᱭᱮᱫᱟ? ᱪᱮᱫ ᱵᱚᱱ ᱯᱨᱚᱢᱟᱱ ᱦᱚᱪᱚᱭᱮᱫᱟ ᱱᱤᱭᱟᱹ ᱠᱚ ᱵᱷᱤᱰᱤᱭᱳ ᱛᱟᱞᱟᱛᱮ, ᱥᱮ ᱱᱤᱭᱟᱹ ᱦᱚᱸᱜᱼᱚᱭ ᱡᱟᱦᱟᱸ ᱵᱚᱱ ᱩᱫᱩᱜ ᱥᱚᱫᱚᱨᱮᱫ ᱠᱚ ᱱᱩᱠᱩ ᱦᱚᱲ, ᱱᱩᱠᱩ ᱵᱚᱱ ᱥᱟᱥᱚᱱ ᱦᱟᱨᱠᱮᱛᱮᱫ ᱠᱚ, ᱱᱤᱭᱟᱹ ᱢᱟᱫᱽᱫᱷᱚᱢ ᱛᱮ ᱟᱵᱚ ᱪᱮᱫ ᱵᱚᱱ ᱯᱨᱚᱢᱟᱱ ᱦᱚᱪᱚᱭᱮᱫᱟ? ᱱᱤᱭᱟᱹ ᱠᱚᱢᱮᱱᱴ ᱞᱟᱛᱟᱨ ᱨᱮ ᱢᱟ ᱠᱚᱢᱮᱱᱴ ᱛᱟᱵᱚᱱ ᱯᱮ ᱟᱯᱮ᱾ ᱟᱭᱢᱟ ᱠᱟᱛᱷᱟ ᱜᱮ ᱢᱮᱱ ᱜᱟᱱᱚᱜᱼᱟ ᱱᱤᱭᱟᱹ ᱵᱷᱤᱰᱤᱭᱳ ᱢᱟᱫᱽᱫᱷᱚᱢ ᱛᱮ, ᱱᱤᱭᱟᱹ ᱵᱷᱤᱰᱤᱭᱳ ᱧᱮᱞ ᱠᱟᱛᱮ, ᱢᱮᱱᱠᱷᱟᱱ ᱡᱟᱦᱟᱸᱭ ᱦᱟᱸᱜ ᱢᱮᱛᱟᱣ ᱠᱚᱣᱟ ᱥᱮ ᱦᱟᱸᱜ ᱤᱧ ᱮᱜᱮᱨ ᱛᱟᱱᱤᱡ ᱠᱚᱣᱟ, ᱩᱱᱠᱩ ᱫᱚ ᱠᱤᱱᱛᱩ ᱥᱮ ᱟᱵᱚ ᱥᱟᱱᱛᱟᱲ ᱨᱮᱱ ᱠᱟᱱᱟ ᱠᱚ, ᱚᱱᱟᱛᱮ ᱩᱱᱠᱩ ᱵᱟᱝ ᱮᱜᱮᱨ ᱠᱟᱛᱮ ᱱᱤᱭᱟᱹ ᱜᱮ ᱩᱱᱠᱩ ᱢᱮᱛᱟᱣᱟᱹᱧ ᱥᱟᱱᱟᱧ ᱠᱟᱱᱟ ᱡᱮ ᱱᱚᱝᱠᱟᱱᱟᱜ ᱠᱟᱹᱢᱤ ᱫᱚ ᱠᱷᱚᱵᱚᱨᱫᱟᱨ ᱟᱞᱚᱯᱮ ᱠᱟᱹᱢᱤᱭᱟ᱾ ᱩᱱᱠᱩ ᱪᱮᱛᱟᱱ ᱨᱮ ᱯᱷᱟᱞᱛᱩ ᱵᱮᱵᱟᱹᱲᱤᱡ ᱱᱤᱭᱟᱹ ᱰᱟᱹᱱ ᱯᱨᱚᱛᱷᱟ ᱥᱮ ᱢᱤᱫᱴᱮᱱ ᱟᱵᱚᱣᱟᱜ ᱢᱤᱫᱴᱮᱱ ᱥᱟᱱᱛᱟᱲ ᱥᱚᱢᱟᱡᱽ ᱨᱮᱱᱟᱜ ᱢᱤᱫᱴᱮᱱ ᱪᱮᱫ ᱠᱚ ᱢᱮᱱᱟ, ᱢᱤᱫᱴᱮᱱ ᱚᱠᱟ ᱫᱩᱨᱵᱚᱞᱚᱛᱟ, ᱚᱱᱟ ᱱᱤᱭᱟᱹ ᱫᱚ ᱠᱷᱮᱞᱣᱟᱲ ᱫᱚ ᱟᱞᱚᱯᱮ ᱠᱟᱹᱢᱤᱭᱟ᱾ ᱪᱮᱫᱟᱜ ᱢᱟᱥᱮ ᱞᱟᱹᱭ ᱯᱮ, ᱱᱚᱝᱠᱟ ᱡᱩᱫᱤ ᱟᱯᱮ ᱱᱤᱭᱟᱹ ᱯᱨᱚᱛᱷᱟ ᱱᱤᱭᱟᱹ ᱯᱮ ᱤᱭᱟᱹᱭᱟ, ᱛᱟᱦᱚᱞᱮ ᱫᱚ ᱱᱩᱠᱩ ᱩᱱᱠᱩ ᱡᱟᱦᱟᱸᱭ ᱠᱚᱯᱮ ᱚᱯᱚᱢᱟᱱᱮᱫ ᱠᱚ, ᱩᱱᱠᱩ ᱥᱩᱢᱩᱝ ᱫᱚ ᱵᱟᱝ ᱦᱟᱸᱜ, ᱜᱚᱴᱟ ᱥᱟᱱᱛᱟᱲ ᱥᱚᱢᱟᱡᱽ ᱨᱮᱱ ᱦᱚᱲ ᱟᱯᱮ ᱦᱟᱸᱜ ᱠᱚ ᱮᱠᱟᱞ ᱠᱚ ᱥᱟᱵ ᱫᱩᱲᱩᱵ ᱯᱮᱭᱟ᱾ ᱡᱚᱠᱷᱚᱱ ᱦᱟᱸᱜ ᱥᱟᱱᱛᱟᱲ ᱥᱚᱢᱟᱡᱽ ᱨᱮᱱ ᱦᱚᱲ ᱡᱚᱛᱚ ᱥᱮᱫ ᱠᱷᱚᱱ ᱠᱚ ᱡᱟᱠᱚᱵ ᱯᱮᱭᱟ, ᱛᱚᱠᱷᱚᱱ ᱫᱚ ᱦᱟᱸᱜ ᱠᱤᱱᱛᱩ ᱞᱟᱲᱟᱜ ᱨᱮᱱᱟᱜ ᱥᱮ ᱵᱟᱧᱪᱟᱣ ᱨᱮᱱᱟᱜ ᱠᱳᱱᱳ ᱰᱟᱦᱟᱨ ᱜᱮ ᱵᱟᱯᱮ ᱧᱟᱢᱟ᱾ ᱥᱩᱛᱚᱨᱟᱝ ᱱᱚᱝᱠᱟ ᱨᱮᱸᱜᱮᱡ ᱦᱚᱲ, ᱨᱮᱸᱜᱮᱡ ᱛᱮᱛᱟᱝ ᱦᱚᱲ, ᱡᱟᱜᱮ ᱠᱟᱹᱢᱤ ᱠᱟᱹᱥᱱᱤ ᱠᱟᱛᱮ ᱡᱚᱢ ᱠᱟᱛᱮ ᱠᱚ ᱵᱟᱧᱪᱟᱣ ᱦᱮᱱᱟᱜ ᱠᱚᱣᱟ, ᱩᱱᱠᱩ ᱦᱚᱲ ᱪᱮᱛᱟᱱ ᱨᱮ ᱱᱟᱦᱟᱪᱟᱨ ᱚᱛᱛᱟᱪᱟᱨ ᱟᱞᱚᱯᱮ ᱪᱟᱞᱟᱣᱟ᱾ ᱪᱮᱫᱟᱜ ᱢᱟᱥᱮ, ᱟᱭᱢᱟ ᱦᱚᱲ ᱜᱮ ᱦᱟᱸᱜ ᱵᱟᱝ ᱠᱚ ᱥᱟᱦᱟᱣ ᱫᱟᱲᱮᱭᱟᱜᱼᱟ, ᱛᱚᱠᱷᱚᱱ ᱫᱚ ᱦᱟᱸᱜ ᱯᱮ ᱵᱩᱡᱽ ᱩᱛᱟᱹᱨᱟ᱾ ᱢᱟ ᱛᱚᱵᱮ ᱮᱱᱠᱷᱟᱱ ᱜᱟᱛᱮ ᱠᱚ, ᱡᱟᱹᱥᱛᱤ ᱡᱟᱹᱥᱛᱤ ᱵᱮᱪᱮᱲ ᱵᱮᱪᱮᱲ ᱵᱟᱝ ᱠᱟᱛᱮ ᱱᱤᱭᱟᱹ ᱵᱷᱤᱰᱤᱭᱳᱧ ᱢᱩᱪᱟᱹᱫ ᱮᱫ ᱛᱟᱵᱚᱱᱟ᱾ ᱟᱨ ᱟᱯᱮᱭᱟᱜ ᱢᱚᱛᱟᱢᱚᱛ ᱫᱚ ᱚᱵᱚᱥᱥᱳᱭ ᱱᱤᱭᱟᱹ ᱵᱷᱤᱰᱤᱭᱳ ᱞᱟᱛᱟᱨ ᱨᱮ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱱᱩᱠᱩ ᱦᱚᱲ ᱡᱮ ᱦᱚᱸᱜᱼᱚ ᱱᱚᱝᱠᱟ ᱠᱟᱛᱮ ᱠᱚ ᱱᱟᱦᱟᱪᱟᱨᱮᱫ ᱠᱚ, ᱱᱤᱭᱟᱹ ᱱᱚᱝᱠᱟᱱᱟᱜ ᱦᱚᱭᱛᱳ ᱟᱭᱢᱟ ᱡᱟᱭᱜᱟ ᱨᱮᱜᱮ ᱜᱷᱚᱴᱟᱜ ᱠᱟᱱᱟ᱾ ᱱᱤᱭᱟᱹ ᱵᱤᱨᱩᱫᱽ ᱨᱮ ᱟᱵᱚ ᱥᱟᱱᱛᱟᱲ ᱠᱚ ᱡᱟᱸᱜᱮ ᱫᱟᱨᱟᱢ ᱞᱟᱹᱠᱛᱤ ᱠᱟᱱᱟ ᱥᱮ ᱵᱟᱝ, ᱚᱱᱟ ᱦᱚᱸ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱟᱰᱮ ᱯᱟᱥᱮ ᱨᱮᱱ ᱦᱚᱲ, ᱥᱟᱱᱟᱢ ᱦᱚᱲ, ᱨᱮᱸᱜᱮᱡ ᱱᱟᱪᱟᱨ ᱦᱚᱲ, ᱡᱚᱛᱚ ᱦᱚᱲ ᱜᱮ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱢᱟ ᱛᱚᱵᱮ ᱮᱱᱠᱷᱟᱱ ᱡᱚᱦᱟᱨ, ᱴᱟᱴᱟ, ᱵᱟᱭ ᱵᱟᱭ᱾